ᱡᱚᱦᱟᱨ ᱜᱮ, ᱤᱧ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱞ ᱮᱫᱟ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵ ᱪᱮᱱᱮᱞ᱾ ᱟᱨ ᱡᱟ ᱫᱤᱱ ᱞᱮᱠᱟ ᱜᱮ ᱛᱮᱦᱮᱧ ᱦᱚᱸ ᱢᱤᱫᱴᱟᱝ ᱰᱮ ᱰᱮ ᱤᱱᱴᱟᱨᱵᱷᱤᱭᱩ ᱵᱷᱤᱰᱤᱭᱳᱧ ᱟᱹᱜᱩ ᱟᱠᱟᱫᱟ᱾ ᱟᱨ ᱨᱟᱹᱥᱠᱟᱹ ᱨᱮᱭᱟᱜ ᱠᱟᱛᱷᱟ ᱠᱟᱱᱟ, ᱛᱮᱦᱮᱧ ᱟᱵᱚ ᱥᱟᱢᱟᱝ ᱨᱮ ᱚᱠᱚᱭ ᱯᱮ ᱧᱮᱞ ᱧᱟᱢᱮᱫ ᱠᱚ, ᱱᱩᱠᱩ ᱫᱚ ᱪᱟᱯᱟᱠᱟᱞ ᱢᱤᱥᱛᱨᱤ ᱠᱟᱱᱟ ᱠᱚ ᱟᱨ ᱟᱵᱚᱨᱮᱱ ᱦᱚᱲ ᱠᱚᱲᱟ ᱠᱟᱱᱟ ᱠᱚ᱾ ᱡᱚᱛᱚ ᱠᱷᱚᱱ ᱵᱷᱟᱹᱜᱤ ᱠᱟᱛᱷᱟ ᱫᱚ ᱚᱱᱟ ᱠᱟᱱ ᱜᱮᱭᱟ᱾ ᱟᱨ ᱫᱮᱞᱟ ᱵᱚᱱ ᱠᱩᱞᱤ ᱠᱚᱣᱟ, ᱟᱸᱡᱚᱢ ᱟᱵᱚᱱ ᱱᱩᱠᱩ ᱪᱮᱫ ᱞᱮᱠᱟ ᱠᱚ ᱞᱟᱹᱭᱟ ᱟᱨ ᱪᱮᱫ ᱪᱮᱫ ᱠᱚ ᱥᱟᱣᱟᱞ ᱱᱟᱦᱟᱜ ᱤᱧ ᱠᱩᱞᱤ ᱠᱚᱣᱟ᱾ ᱟᱯᱮ ᱠᱚ ᱞᱟᱹᱜᱤᱫ ᱵᱷᱟᱜᱮᱭᱟᱜ ᱦᱩᱭ ᱫᱟᱲᱮᱭᱟᱜᱼᱟ, ᱟᱨ ᱡᱟᱦᱟᱸᱭ ᱡᱩᱫᱤ ᱵᱮᱨᱳᱡᱽᱜᱟᱨ ᱠᱚᱲᱟ ᱠᱚ ᱢᱮᱱᱟᱜ ᱯᱮ ᱠᱷᱟᱱ, ᱢᱤᱫᱴᱟᱝ ᱨᱳᱡᱽᱜᱟᱨ ᱨᱮᱭᱟᱜ ᱦᱚᱸ ᱚᱠᱛᱮ ᱯᱮ ᱧᱟᱢ ᱫᱟᱲᱮᱭᱟ ᱛᱟᱵᱚᱱᱟ᱾ ᱚᱱᱟ ᱤᱭᱟᱹᱛᱮ ᱱᱚᱣᱟ ᱵᱷᱤᱰᱤᱭᱳ ᱱᱟᱦᱟᱜ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱛᱚᱵᱮ ᱫᱮᱞᱟ ᱵᱚᱱ ᱠᱩᱞᱤ ᱞᱮᱠᱚ ᱜᱮ᱾ ᱛᱚ ᱟᱯᱮᱭᱟᱜ ᱟᱹᱛᱩ ᱫᱚ ᱚᱠᱟᱨᱮ? ᱟᱞᱮ ᱫᱚ ᱪᱷᱚᱴᱟ ᱠᱮᱸᱫᱩᱣᱟ, ᱯᱳᱣᱟᱞ ᱯᱚᱧᱪᱟᱭᱮᱛ, ᱵᱳᱨᱤᱭᱳ, ᱥᱟᱦᱮᱵᱽᱜᱚᱸᱡᱽ᱾ ᱟᱪᱪᱷᱟ, ᱴᱷᱤᱠ ᱜᱮᱭᱟ᱾ ᱛᱚ ᱛᱤᱱᱟᱹᱜ ᱫᱤᱱ ᱠᱷᱚᱱ ᱱᱚᱣᱟ ᱯᱮ ᱠᱟᱹᱢᱤ ᱠᱟᱱᱟ? ᱠᱟᱨᱤᱵᱟᱱ 2 ᱥᱟᱞ ᱠᱷᱚᱱ᱾ ᱞᱟᱦᱟ ᱱᱚᱣᱟ ᱠᱟᱹᱢᱤ ᱚᱠᱟ ᱨᱮᱯᱮ ᱪᱮᱫ ᱠᱮᱫᱟ? ᱟᱞᱮ ᱥᱟᱦᱮᱵᱽᱜᱚᱸᱡᱽ ᱦᱟᱵᱤᱵᱽᱯᱩᱨ ᱯᱟᱭᱤᱯ ᱞᱟᱭᱤᱱ ᱨᱮ ᱟᱞᱮ ᱞᱮ ᱴᱨᱮᱱᱤᱝ ᱞᱮᱱᱟ ᱣᱟᱨᱞᱰ ᱵᱷᱤᱡᱚᱱ ᱥᱮᱫ ᱠᱷᱚᱱ, ᱟᱨ ᱚᱸᱰᱮ ᱠᱷᱚᱱ ᱜᱮ ᱥᱟᱢᱟᱱ ᱠᱚ ᱮᱢᱟᱜ ᱞᱮᱭᱟ, ᱟᱨ ᱚᱱᱟ ᱦᱚᱛᱮ ᱛᱮ ᱟᱞᱮ ᱱᱚᱣᱟ ᱯᱷᱤᱞᱰ ᱨᱮᱞᱮ ᱠᱟᱹᱢᱤ ᱠᱟᱱᱟ᱾ ᱛᱚ ᱴᱷᱤᱠ ᱜᱮᱭᱟ, ᱟᱯᱮᱭᱟᱜ ᱫᱤᱱ ᱨᱮᱭᱟᱜ ᱠᱟᱢᱟᱣ ᱥᱮ ᱛᱤᱱᱟᱹᱜ ᱫᱤᱱ ᱵᱟᱫᱽ ᱨᱮ ᱢᱤᱫ ᱫᱚᱢ ᱠᱟᱹᱢᱤ ᱯᱮ ᱧᱟᱢ ᱮᱫᱟ ᱥᱮ ᱨᱳᱡᱽ ᱞᱮᱠᱟ ᱠᱟᱹᱢᱤ ᱯᱮ ᱧᱟᱢ ᱮᱫᱟ? ᱮᱭᱥᱮ ᱫᱚ ᱰᱮᱞᱤ ᱞᱮᱠᱟ ᱠᱟᱹᱢᱤ ᱫᱚ ᱵᱟᱝ ᱧᱟᱢᱚᱜ ᱠᱟᱱᱟ, ᱮᱱ ᱨᱮᱦᱚᱸ ᱧᱟᱢ ᱫᱚ ᱧᱟᱢᱚᱜ ᱠᱟᱱᱟ, 2-3 ᱫᱤᱱ ᱵᱟᱫᱽ ᱥᱮ ᱢᱚᱛᱞᱚᱵ ᱤᱱᱠᱟ ᱧᱟᱢ ᱵᱟᱲᱟᱜ ᱠᱟᱱ ᱜᱮᱭᱟ᱾ ᱵᱚᱞᱮ ᱡᱩᱫᱤ ᱢᱤᱫᱴᱟᱝ ᱪᱟᱯᱟᱠᱚᱞᱮᱢ ᱵᱮᱱᱟᱣᱟ ᱛᱚ 1000 ᱴᱟᱠᱟ, 1200 ᱫᱚ ᱚᱱᱠᱟ ᱦᱩᱭᱩᱜ ᱠᱟᱱᱟ᱾ ᱪᱚᱞᱚ ᱴᱷᱤᱠ ᱜᱮᱭᱟ᱾ ᱛᱚ ᱥᱟᱢᱟᱱ ᱚᱠᱟ ᱟᱯᱮ ᱴᱷᱮᱱ ᱢᱮᱱᱟᱜᱼᱟ, ᱱᱚᱣᱟ ᱫᱚ ᱛᱤᱱᱟᱹᱜ ᱛᱤᱱᱟᱹᱜ ᱠᱟᱛᱮ ᱨᱮᱭᱟᱜ ᱠᱟᱱᱟ ᱟᱨ ᱚᱠᱟ ᱠᱷᱚᱡ ᱯᱮ ᱟᱹᱜᱩ ᱟᱠᱟᱫᱼᱟ? ᱮᱭᱥᱮ ᱢᱟ ᱱᱚᱣᱟ ᱢᱟ ᱟᱞᱮ ᱢᱟ ᱮᱱᱛᱮ ᱢᱤᱫᱴᱟᱝ ᱣᱟᱨᱞᱰ ᱵᱷᱤᱡᱚᱱ ᱥᱚᱝᱥᱛᱷᱟ ᱜᱮ ᱮᱢᱟᱣ ᱟᱠᱟᱫ ᱞᱮᱭᱟ᱾ ᱡᱩᱫᱤ ᱱᱚᱣᱟ ᱨᱮᱱᱟᱜ ᱯᱨᱟᱭᱤᱥ ᱟᱵᱚ ᱵᱚᱱ ᱵᱟᱲᱟᱭ ᱡᱚᱝ ᱠᱷᱟᱡ, ᱱᱚᱣᱟ ᱞᱟᱦᱟ ᱫᱚ ᱠᱚᱢ ᱧᱚᱜ ᱫᱟᱢ ᱛᱟᱦᱮᱸ ᱠᱟᱱᱟ, ᱱᱤᱛᱚᱜ ᱫᱚ ᱱᱚᱣᱟ ᱨᱮ ᱠᱟᱨᱤᱵᱟᱱ 3000, 3500 ᱤᱱᱠᱟ ᱯᱟᱥᱮᱡ ᱱᱤᱭᱟᱹ ᱫᱟᱢ ᱯᱟᱲᱟᱜᱼᱟ ᱱᱤᱛᱚᱜ᱾ ᱟᱨ ᱱᱤᱭᱟᱹᱴᱟᱜ ᱫᱚ ᱠᱟᱨᱤᱵᱟᱱ 1500 ᱜᱟᱱ, 1400-1500 ᱤᱱᱠᱟ᱾ ᱟᱨ ᱱᱤᱭᱟᱹ 1000 ᱴᱟᱠᱟ ᱟᱥᱯᱟᱥ᱾ ᱞᱮᱠᱤᱱ ᱵᱮᱦᱛᱚᱨ ᱦᱩᱭᱩᱜᱼᱟ ᱡᱮ ᱱᱤᱝᱠᱟ ᱜᱮ ᱵᱟᱱᱟᱨ ᱞᱟᱹᱴᱩ ᱞᱟᱹᱴᱩᱣᱟᱜ ᱛᱟᱦᱮᱱ ᱠᱷᱟᱡ, ᱚᱱᱟ ᱫᱚ ᱥᱟᱵ ᱨᱮᱦᱚᱸ ᱟᱹᱰᱤ ᱠᱮᱴᱮᱡ ᱦᱩᱭᱩᱜ ᱡᱟᱹᱨᱩᱲᱟ, ᱡᱮᱢᱚᱱ ᱵᱚᱞᱮ ᱵᱟᱝ ᱥᱞᱤᱯᱚᱜ᱾ ᱚᱱᱟᱛᱮ ᱤᱧ ᱟᱥᱚᱜ ᱠᱟᱱᱟ ᱡᱮ ᱟᱯᱮ ᱱᱚᱝᱠᱟ ᱞᱟᱹᱴᱩᱣᱟᱜ ᱜᱮᱯᱮ ᱠᱤᱨᱤᱧ ᱞᱮᱠᱷᱟᱡ ᱵᱚᱞᱮ ᱱᱟᱯᱟᱭ ᱫᱚ ᱦᱩᱭᱩᱜᱼᱟ᱾ ᱴᱷᱤᱠ ᱜᱮᱭᱟ, ᱟᱯᱮ ᱢᱟ ᱡᱟᱦᱟᱱᱟᱜ ᱢᱤᱫᱴᱟᱝ ᱥᱚᱝᱥᱛᱷᱟ ᱛᱟᱦᱮᱸ ᱠᱟᱱᱟ, ᱚᱱᱟ ᱠᱷᱚᱡ ᱯᱮ ᱪᱮᱫ ᱟᱠᱟᱫᱟ᱾ ᱛᱚ ᱡᱟᱦᱟᱸᱭ ᱟᱵᱚᱨᱮᱱ ᱦᱚᱲ ᱠᱚᱲᱟ ᱠᱚ ᱱᱚᱝᱠᱟᱱᱟᱜ ᱠᱟᱹᱢᱤ ᱡᱩᱫᱤ ᱠᱚ ᱢᱮᱱᱮᱫ ᱠᱟᱱ ᱠᱷᱟᱡ, ᱛᱚ ᱩᱱᱠᱩ ᱚᱠᱟ ᱨᱮᱠᱚ ᱪᱮᱫ ᱫᱟᱲᱮᱭᱟᱜᱼᱟ ᱥᱮ ᱟᱯᱮ ᱯᱮ ᱪᱮᱫ ᱫᱟᱲᱮ ᱠᱮᱠᱚᱣᱟ? ᱦᱮᱸ, ᱪᱮᱫ ᱫᱟᱲᱮᱭᱟᱠᱚ ᱠᱮᱭᱟᱞᱮ ᱟᱞᱮ ᱦᱚᱸ᱾ ᱡᱩᱫᱤ ᱡᱟᱦᱟᱸᱭ ᱪᱮᱫ ᱠᱚ ᱢᱮᱱᱫᱟ, ᱛᱚ ᱟᱞᱮᱭᱟᱜ ᱱᱟᱢᱵᱟᱨ ᱨᱮ ᱠᱚ ᱠᱚᱞᱟ, ᱥᱮ ᱡᱩᱫᱤ ᱟᱞᱮ ᱥᱟᱞᱟᱜ ᱠᱚ ᱫᱟᱬᱟ ᱵᱟᱲᱟ ᱠᱟᱛᱮ ᱩᱱᱠᱩ ᱠᱚ ᱪᱮᱫ ᱠᱚ ᱢᱮᱱᱮᱫ ᱠᱟᱱ ᱠᱷᱟᱱ, ᱟᱞᱮ ᱞᱮ ᱪᱮᱫ ᱫᱟᱲᱮᱭᱟᱠᱚᱣᱟ᱾ ᱚᱱᱟ ᱨᱮᱱᱟᱜ ᱪᱮᱫ ᱠᱚ ᱯᱟᱨᱴᱥ ᱨᱮᱱᱟᱜ ᱧᱩᱛᱩᱢ ᱠᱟᱱᱟ, ᱥᱮ ᱪᱮᱫ ᱞᱮᱠᱟ ᱵᱮᱱᱟᱣ ᱦᱩᱭᱩᱜᱼᱟ, ᱚᱱᱟ ᱠᱚ ᱡᱚᱛᱚ ᱟᱞᱮ ᱞᱮ ᱪᱮᱫ ᱟᱠᱚᱣᱟ᱾ ᱴᱷᱤᱠ ᱜᱮᱭᱟ, ᱟᱹᱰᱤ ᱵᱷᱟᱹᱜᱤ ᱠᱟᱛᱷᱟ᱾ ᱛᱚ ᱡᱟᱦᱟᱸᱭ ᱠᱚ ᱡᱩᱫᱤ ᱪᱮᱫ ᱯᱮ ᱢᱮᱱᱮᱫ ᱠᱟᱱ ᱠᱷᱟᱡ, ᱪᱟᱯᱟᱠᱚᱞ ᱵᱮᱱᱟᱣ᱾ ᱛᱚ ᱪᱮᱫ ᱢᱟᱲᱟᱝ ᱨᱮ ᱢᱤᱫᱴᱟᱝ ᱥᱟᱣᱟᱞ ᱟᱨᱦᱚᱸ ᱱᱩᱭᱤᱧ ᱠᱩᱞᱤ ᱠᱮᱭᱟ ᱡᱮ ᱱᱚᱣᱟ ᱨᱮ ᱠᱟᱢᱟᱭ ᱢᱮᱱᱟᱜᱼᱟ ᱥᱮ ᱵᱟᱝ, ᱵᱟᱠᱷᱟᱡ ᱪᱮᱫ ᱠᱟᱛᱮ ᱮᱥᱮ ᱜᱮ ᱯᱩᱸᱡᱤ ᱞᱟᱜᱟᱜᱼᱟ? ᱠᱟᱢᱟᱣ ᱢᱮᱱᱟᱜ ᱜᱮᱭᱟ ᱡᱩᱫᱤᱢ ᱠᱟᱹᱢᱤ ᱠᱷᱟᱡ, ᱵᱚᱞᱮ ᱢᱚᱱ ᱞᱟᱜᱟᱣ ᱠᱟᱛᱮ, ᱟᱨ ᱵᱟᱝᱠᱷᱟᱱ ᱫᱚ ᱮᱥᱮ ᱵᱚᱞᱮᱢ ᱪᱮᱫ ᱠᱮᱫᱟᱢ ᱟᱨᱮᱢ ᱚᱲᱟᱜ ᱨᱮᱢ ᱛᱟᱦᱮᱱᱟ, ᱛᱚ ᱠᱳᱭ ᱯᱷᱟᱭᱫᱟ ᱫᱚ ᱵᱟᱹᱱᱩᱜᱼᱟ᱾ ᱪᱚᱞᱚ ᱴᱷᱤᱠ ᱜᱮᱭᱟ, ᱛᱚ ᱢᱤᱫᱴᱟᱝ ᱱᱤᱥᱠᱟᱨᱥ ᱢᱮᱱᱟᱜᱼᱟ, ᱡᱩᱫᱤ ᱪᱮᱫ ᱞᱮᱠᱟ ᱠᱷᱟᱡ ᱠᱟᱹᱢᱤ, ᱛᱚ ᱠᱟᱹᱢᱤ ᱨᱮᱜᱮ ᱛᱟᱦᱮᱱ ᱢᱮ, ᱛᱚᱵᱮ ᱫᱚ ᱯᱷᱟᱭᱫᱟ ᱢᱮᱱᱟᱜ ᱜᱮᱭᱟ᱾ ᱟᱯᱮᱭᱟᱜ ᱜᱨᱩᱯ ᱨᱮ ᱛᱤᱱᱟᱹᱜ ᱦᱚᱲ ᱟᱯᱮ? ᱟᱞᱮᱭᱟᱜ ᱜᱨᱩᱯ ᱨᱮ ᱯᱩᱱ ᱦᱚᱲ ᱟᱞᱮ᱾ ᱟᱨ ᱡᱚᱛᱚ ᱦᱚᱲ ᱜᱮᱯᱮ ᱴᱨᱮᱱᱤᱝ ᱜᱮᱭᱟ? ᱦᱮᱸ, ᱟᱹᱞᱤᱧ ᱵᱟᱨ ᱦᱚᱲ ᱞᱤᱧ ᱴᱨᱮᱱᱤᱝᱟ, ᱵᱟᱨ ᱦᱚᱲ ᱫᱚ ᱵᱚᱞᱮ ᱠᱟᱹᱢᱤ ᱠᱟᱛᱮ ᱜᱮᱠᱤᱱ ᱪᱮᱫ ᱟᱠᱟᱫᱼᱟ᱾ ᱟᱪᱪᱷᱟ, ᱚᱠᱚᱭ ᱠᱤᱱ ᱠᱟᱹᱢᱤ ᱠᱟᱛᱮ ᱠᱤᱱ ᱪᱮᱫ ᱟᱠᱟᱫᱼᱟ, ᱩᱱᱠᱤᱱ ᱵᱚᱱ ᱧᱮᱞ ᱞᱮᱠᱤᱱ ᱜᱮ᱾ ᱟᱢᱟᱜ ᱧᱩᱛᱩᱢ? ᱤᱧᱟᱹᱜ ᱧᱩᱛᱩᱢ ᱫᱚ ᱜᱳᱯᱤᱱ ᱥᱚᱨᱮᱱ, ᱟᱨ ᱤᱧ ᱟᱛᱳ ᱪᱷᱳᱴᱟ ᱠᱤᱸᱫᱩᱣᱟᱹ᱾ ᱟᱢ ᱫᱚ ᱵᱟᱢ ᱴᱨᱮᱱᱤᱝᱟ? ᱤᱧ ᱫᱚ ᱵᱟᱹᱧ ᱴᱨᱮᱱᱤᱝ ᱠᱟᱱᱟ, ᱞᱮᱠᱤᱱ ᱱᱩᱠᱩ ᱥᱚᱸᱜᱮ ᱵᱮᱱᱟᱣ ᱵᱮᱱᱟᱣ ᱛᱮ ᱱᱩᱠᱩ ᱠᱷᱚᱡ ᱡᱟᱫᱟ ᱤᱧ ᱮᱠᱥᱯᱮᱨᱤᱭᱮᱱᱥ ᱮᱱᱟ᱾ ᱤᱧᱟᱹᱜ ᱜᱮ ᱡᱚᱛᱚ ᱠᱷᱚᱡ ᱡᱟᱫᱟ ᱮᱠᱥᱯᱮᱨᱤᱭᱮᱱᱥ ᱫᱚ ᱦᱩᱭᱱᱟ᱾ ᱚ, ᱪᱚᱞᱚ ᱴᱷᱤᱠ ᱜᱮᱭᱟ᱾ ᱟᱨ ᱱᱩᱭᱴᱟᱜ ᱦᱚᱸ ᱵᱟᱭ ᱴᱨᱮᱱᱤᱝᱟ, ᱱᱩᱭ ᱵᱚᱱ ᱠᱩᱞᱤᱭᱟ ᱧᱩᱛᱩᱢ ᱪᱮᱫ ᱛᱟᱭ? ᱤᱧᱟᱹᱜ ᱧᱩᱛᱩᱢ ᱫᱚ ᱥᱭᱟᱢᱞᱟᱞ ᱠᱤᱥᱠᱩ, ᱤᱧ ᱦᱚᱸ ᱪᱷᱳᱴᱟ ᱠᱤᱸᱫᱩᱣᱟᱹ ᱨᱮᱱ ᱠᱟᱱ ᱜᱤᱭᱟᱹᱧ᱾ ᱟᱢ ᱴᱨᱮᱱᱤᱝ ᱜᱮᱭᱟ ᱥᱮ ᱵᱟᱝ? ᱤᱧ ᱦᱚᱸ ᱵᱟᱹᱧ ᱴᱨᱮᱱᱤᱝ ᱠᱟᱱᱟ, ᱤᱧᱟᱹᱜ ᱫᱚ ᱠᱟᱹᱢᱤ ᱠᱟᱛᱮ ᱜᱮ ᱤᱧᱟᱹᱜ ᱫᱚ ᱚᱱᱮ ᱠᱚ ᱞᱮᱠᱟ ᱠᱟᱞᱟ ᱫᱚᱧ ᱪᱮᱫ ᱠᱟᱫᱟ᱾ ᱛᱚ ᱢᱤᱫᱴᱟᱝ ᱮ ᱥᱟᱨᱮᱡ ᱠᱟᱱᱟ, ᱱᱩᱭ ᱵᱚᱱ ᱠᱩᱞᱤᱭᱮᱭᱟ ᱧᱩᱛᱩᱢ᱾ ᱟᱢᱟᱜ ᱧᱩᱛᱩᱢ? ᱥᱟᱭᱞᱮᱱᱫᱟᱨ ᱥᱚᱨᱮᱱ ᱠᱟᱱ ᱛᱤᱧᱟᱹ᱾ ᱟᱨ ᱤᱧ ᱫᱚ ᱥᱟᱦᱮᱵᱽᱜᱚᱸᱡᱽ ᱨᱮ ᱴᱨᱮᱱᱤᱝ ᱪᱟᱞᱟᱣ ᱞᱮᱱ ᱜᱮᱭᱟ, ᱟᱨ ᱚᱸᱰᱮ ᱜᱮ ᱚᱱᱟ ᱪᱮᱫ ᱦᱚᱸᱞᱮ ᱪᱮᱫ ᱠᱮᱫᱟ ᱟᱨ ᱥᱟᱢᱟᱱ ᱠᱚ ᱮᱢᱟᱜ ᱞᱮᱭᱟ ᱚᱸᱰᱮ ᱠᱷᱚᱡ ᱜᱮ, ᱣᱟᱨᱞᱰ ᱵᱷᱤᱡᱚᱱ ᱤᱱᱰᱤᱭᱟ ᱥᱮᱫ ᱠᱷᱚᱡ᱾ ᱮᱠᱮᱱ ᱪᱟᱯᱟᱠᱚᱞ ᱢᱚᱛᱚᱡ ᱜᱮᱯᱮ ᱡᱩᱛ ᱮᱫᱟ ᱥᱮ ᱮᱴᱟᱜᱟᱜ ᱥᱟᱵᱢᱟᱨᱥᱤᱵᱮᱞ ᱠᱚ ᱦᱩᱭᱩᱜ ᱠᱟᱱᱟ, ᱥᱳᱞᱟᱨ ᱣᱟᱴᱟᱨ ᱯᱟᱢᱯ ᱠᱚ ᱦᱩᱭᱩᱜ ᱠᱟᱱᱟ, ᱚᱱᱟ ᱠᱚᱯᱮ ᱡᱩᱛ ᱮᱫᱟ ᱯᱮ? ᱥᱳᱞᱟᱨ ᱣᱟᱴᱟᱨ ᱯᱟᱢᱯ ᱠᱚᱦᱚᱸ ᱟᱜᱟᱨ ᱡᱟᱦᱟᱸ ᱨᱮ ᱯᱨᱚᱵᱞᱮᱢ ᱦᱩᱭ ᱞᱮᱱ ᱠᱷᱟᱡ, ᱛᱚ ᱚᱱᱟ ᱦᱚᱸᱞᱮ ᱡᱩᱛ ᱫᱟᱲᱮᱭᱟᱜ ᱠᱟᱱᱟ᱾ ᱚᱱᱟ ᱨᱮᱭᱟᱜ ᱚᱠᱟ ᱠᱷᱚᱡ ᱯᱮ ᱴᱨᱮᱱᱤᱝ ᱮᱱᱟ? ᱥᱳᱞᱟᱨ ᱣᱟᱴᱟᱨ ᱯᱟᱢᱯ ᱪᱟᱞᱟᱣ ᱛᱷᱚᱲᱟ ᱥᱟᱵᱢᱟᱨᱥᱤᱵᱮᱞ ᱪᱟᱞᱟᱣ ᱫᱚ ᱢᱩᱥᱠᱤᱞ ᱜᱮᱭᱟ, ᱚᱱᱟ ᱟᱭᱢᱟ ᱞᱮᱠᱟᱱᱟᱜ ᱴᱮᱠᱱᱤᱠᱮᱞᱤ ᱥᱤᱥᱴᱮᱢ ᱛᱟᱦᱮᱱ ᱠᱟᱱᱟ, ᱚᱱᱟ ᱤᱭᱟᱹᱛᱮ ᱚᱱᱟ ᱚᱠᱟ ᱨᱮᱯᱮ ᱪᱮᱫ ᱠᱮᱫᱟ? ᱚᱱᱟ ᱫᱚ ᱱᱚᱝᱠᱟ ᱞᱮᱠᱟᱞᱮ ᱪᱮᱫ ᱠᱮᱫᱟ ᱡᱮ ᱚᱠᱚᱭ ᱫᱚ ᱩᱱᱠᱩ ᱥᱳᱞᱟᱨ ᱣᱟᱴᱟᱨ ᱯᱟᱢᱯ ᱵᱟᱞᱟ ᱢᱤᱫᱴᱟᱝ, ᱪᱮᱫ ᱠᱚ ᱢᱮᱱᱟ, ᱳᱰᱤᱥᱟ ᱨᱮᱱᱮ ᱛᱟᱦᱮᱸ ᱞᱮᱱᱟ᱾ ᱟᱫᱚ ᱩᱱᱤ ᱦᱮᱡ ᱞᱮᱱᱟ, ᱯᱨᱚᱛᱷᱚᱢ ᱨᱮ ᱟᱞᱮ ᱞᱮ ᱧᱟᱯᱟᱢ ᱞᱮᱱᱟ᱾ ᱛᱚ ᱩᱱᱤᱭ ᱢᱮᱱ ᱠᱮᱫᱟ ᱠᱟᱹᱢᱤ, ᱛᱚ ᱩᱱᱤ ᱥᱚᱸᱜᱮ ᱠᱚ ᱛᱟᱦᱮᱸ ᱠᱟᱛᱮ ᱤᱧ ᱫᱚ ᱯᱩᱨᱟᱹᱧ ᱪᱮᱫ ᱠᱮᱫᱟ᱾ ᱩᱱᱠᱩᱣᱟᱜ ᱛᱤᱱᱟᱹᱜ ᱯᱷᱮᱥᱤᱞᱤᱴᱤ ᱠᱟᱱᱟ, ᱪᱮᱫ ᱪᱮᱫ ᱠᱚ ᱥᱟᱢᱟᱱ ᱡᱟᱹᱨᱩᱲᱟ ᱚᱱᱟᱨᱮ, ᱟᱨ ᱪᱮᱫ ᱞᱮᱠᱟ ᱡᱩᱛᱨᱟᱹᱜᱼᱟ, ᱚᱱᱟ ᱯᱩᱨᱟᱹ ᱡᱟᱱᱠᱟᱨᱤ ᱤᱧ ᱦᱟᱛᱟᱣ ᱠᱮᱫᱟ᱾ ᱟᱨ ᱚᱱᱟ ᱤᱭᱟᱹᱛᱮ ᱱᱤᱛᱚᱜ ᱫᱚ ᱤᱧ ᱡᱟᱦᱟᱸ ᱨᱮ ᱟᱜᱟᱨ ᱠᱷᱟᱨᱟᱯ ᱦᱩᱭ ᱞᱮᱱᱠᱷᱟᱡ ᱛᱚ ᱤᱧᱤᱧ ᱡᱩᱛᱨᱟᱹᱣ ᱫᱟᱲᱮᱭᱟᱜᱼᱟ᱾ ᱪᱚᱞᱚ ᱴᱷᱤᱠ ᱜᱮᱭᱟ, ᱟᱹᱰᱤ ᱢᱚᱡᱽ ᱡᱟᱱᱠᱟᱨᱤ ᱟᱵᱚ ᱥᱟᱢᱟᱝ ᱨᱮᱠᱚ ᱩᱫᱩᱜ ᱠᱮᱫᱟ᱾ ᱟᱨ ᱛᱟᱦᱮᱸ ᱦᱟᱛᱟᱲᱚᱜ ᱟᱹᱧ, ᱱᱚᱰᱮ ᱯᱮ ᱧᱮᱞ ᱫᱟᱲᱮᱭᱟᱜ ᱠᱟᱱᱟ, ᱠᱮᱢᱮᱨᱟ ᱛᱷᱚᱲᱟ ᱞᱟᱦᱟ ᱧᱚᱜ᱾ ᱱᱚᱰᱮ ᱱᱩᱠᱩᱣᱟᱜ ᱥᱟᱢᱟᱱ ᱢᱮᱱᱟᱜᱼᱟ ᱟᱨ ᱱᱚᱰᱮ ᱪᱟᱯᱟᱠᱚᱞ ᱠᱚ ᱨᱟᱲᱟᱣ ᱠᱟᱜᱼᱟ ᱢᱤᱫᱴᱟᱝ, ᱟᱨ ᱪᱟᱯᱟᱠᱚᱞ ᱨᱮᱭᱟᱜ ᱚᱠᱟ ᱯᱷᱟᱣᱩᱱᱰᱮᱥᱚᱱ ᱠᱟᱱᱟ ᱱᱚᱛᱮ ᱢᱮᱱᱟᱜᱼᱟ, ᱟᱨ ᱟᱭᱢᱟ ᱥᱟᱢᱟᱱ ᱠᱚ ᱚᱸᱰᱮ ᱠᱚ ᱫᱚᱦᱚ ᱠᱟᱫᱟ᱾ ᱛᱚ ᱛᱟᱦᱮᱸ ᱦᱟᱛᱟᱲᱚᱜ ᱟᱹᱧ, ᱧᱮᱞ ᱠᱚᱣᱟᱹᱧ ᱟᱨ ᱟᱯᱮ ᱦᱚᱸ ᱧᱮᱞ ᱦᱚᱪᱚ ᱯᱮᱭᱟ ᱛᱤᱱᱟᱹᱜ ᱜᱟᱱ ᱠᱚ ᱡᱩᱛ ᱫᱟᱲᱮᱭᱟᱜ ᱠᱟᱱᱟ, ᱠᱟᱹᱢᱤ ᱫᱟᱲᱮᱭᱟᱜ ᱠᱟᱱᱟ ᱠᱚ ᱥᱮ ᱵᱟᱝ᱾ ᱱᱚᱣᱟ ᱠᱷᱚᱡ ᱫᱟᱜ ᱩᱰᱩᱠᱚᱜ ᱦᱟᱹᱵᱤᱡ ᱵᱚᱱ ᱧᱮᱞ ᱠᱚᱣᱟ ᱪᱮᱫ ᱞᱮᱠᱟ ᱠᱚ ᱡᱩᱛ ᱮᱫᱟ ᱟᱨ ᱪᱮᱫ ᱞᱮᱠᱟ ᱠᱚ ᱠᱟᱹᱢᱤᱭᱮᱫᱟ᱾ ᱛᱚ ᱟᱯᱮ ᱨᱮᱦᱚᱸ ᱢᱤᱫᱴᱟᱝ ᱵᱤᱥᱣᱟᱥ ᱦᱤᱡᱩᱜᱼᱟ᱾ ᱟᱨᱦᱚᱸ ᱜᱷᱟᱱᱮ ᱜᱷᱟᱱᱮ ᱱᱚᱣᱟ ᱜᱤᱧ ᱫᱚᱦᱲᱟᱭᱟ ᱡᱮ ᱱᱩᱠᱩ ᱥᱟᱶ ᱧᱟᱯᱟᱢ ᱠᱟᱛᱮ ᱠᱟᱹᱢᱤ ᱡᱟᱹᱨᱩᱲ ᱥᱮ ᱡᱟᱹᱨᱩᱲ ᱪᱮᱫ ᱛᱟᱵᱚᱱ ᱯᱮ᱾ ᱟᱨ ᱟᱯᱱᱟᱨ ᱟᱯᱱᱟᱨ ᱮᱨᱤᱭᱟ ᱨᱮ ᱪᱟᱯᱟᱠᱚᱞ ᱠᱚ ᱡᱩᱫᱤ ᱯᱮ ᱨᱤᱯᱮᱭᱟᱨᱤᱝ ᱮᱫ ᱠᱟᱱ ᱠᱷᱟᱡ ᱟᱹᱰᱤ ᱵᱷᱟᱹᱜᱤ ᱠᱟᱛᱷᱟ᱾ ᱵᱟᱡᱟᱨ ᱨᱮᱱ ᱫᱚ ᱯᱟᱥᱮᱡ ᱟᱯᱮ ᱠᱷᱚᱱ ᱢᱟᱦᱝᱜᱟ ᱠᱚ ᱦᱟᱛᱟᱣ ᱮᱫᱟ ᱯᱟᱥᱮᱡ ᱯᱷᱤ, ᱚᱱᱠᱟᱧ ᱵᱟᱲᱟᱭᱟ᱾ ᱵᱟᱡᱟᱨ ᱨᱮᱱ ᱫᱚ ᱟᱞᱮ ᱠᱷᱚᱡ ᱫᱚ ᱢᱟᱦᱝᱜᱟ ᱠᱚ ᱦᱟᱛᱟᱣ ᱮᱫᱟ, ᱦᱮᱵᱤ ᱠᱚ ᱦᱟᱛᱟᱣ ᱮᱫᱟ ᱩᱱᱠᱩ ᱫᱚ᱾ ᱪᱮᱫᱟᱜ ᱛᱮ ᱦᱮᱡ ᱞᱮᱱᱠᱷᱟᱡ ᱠᱚ ᱫᱤᱦᱟᱹᱛ, ᱩᱱᱠᱩ ᱫᱚ ᱟᱠᱚᱣᱟᱜ ᱨᱟᱥᱛᱟ ᱠᱷᱚᱨᱪᱟ ᱪᱮᱫ ᱠᱚᱪᱚ, ᱩᱱᱠᱩ ᱫᱤᱠᱩᱣᱟᱜ ᱫᱚᱢ ᱵᱟᱲᱟᱭ ᱜᱮᱭᱟ ᱵᱟᱡᱟᱨ ᱨᱮᱱ ᱢᱤᱥᱛᱨᱤᱭᱟᱜ ᱫᱚ᱾ ᱩᱱᱠᱩ ᱫᱚ ᱪᱮᱫ ᱠᱚᱪᱚ ᱦᱤᱥᱟᱹᱵ ᱠᱤᱛᱟᱹᱵ ᱠᱟᱛᱮ ᱟᱭᱢᱟ ᱰᱷᱮᱨ ᱞᱟᱹᱭ ᱢᱟ, ᱟᱨ ᱟᱞᱮ ᱫᱚ ᱤᱱᱟᱹᱜ ᱦᱮᱵᱤ ᱪᱟᱨᱡᱽ ᱫᱚ ᱵᱟᱝ ᱠᱟᱱ ᱛᱟᱞᱮᱭᱟ᱾ ᱪᱮᱫᱟᱜ ᱛᱮ ᱟᱵᱚ ᱥᱩᱵᱤᱫᱷᱟᱜ ᱞᱟᱜᱟᱜ ᱟᱞᱮ ᱫᱚᱞᱮ ᱢᱮᱱᱫᱟ, ᱠᱩᱪ ᱯᱚᱭᱥᱟ ᱟᱞᱮᱭᱟᱜ ᱦᱚᱸ ᱦᱩᱭᱩᱜᱼᱟ, ᱟᱨ ᱡᱮ ᱚᱠᱚᱭ ᱫᱤᱠᱠᱟᱹᱛ ᱠᱟᱱ ᱩᱱᱠᱩ ᱦᱚᱸ ᱥᱩᱵᱤᱫᱷᱟ ᱦᱩᱭᱩᱜ ᱛᱟᱠᱚᱣᱟ᱾ ᱛᱚ ᱱᱚᱝᱠᱟᱱᱟᱜ ᱥᱮᱵᱟ ᱟᱯᱮ ᱦᱚᱸ ᱟᱯᱮ ᱟᱛᱳ ᱨᱮᱯᱮ ᱮᱢ ᱫᱟᱲᱮᱭᱟᱜᱼᱟ᱾ ᱛᱚ ᱫᱮᱞᱟ ᱵᱚᱱ ᱧᱮᱞ ᱜᱮ ᱢᱩᱪᱟᱹᱫ ᱦᱟᱹᱵᱤᱡ ᱱᱩᱠᱩ ᱪᱮᱫ ᱞᱮᱠᱟ ᱠᱚ ᱵᱮᱱᱟᱣ ᱮᱫᱟ ᱟᱨ ᱪᱮᱫ ᱞᱮᱠᱟ ᱫᱟᱜ ᱩᱰᱩᱠᱚᱜ ᱠᱟᱱᱟ ᱥᱮ ᱵᱟᱝ᱾ I try to let go of all of the nonsense that you, but that you pull me through. I give it all to you. I do it all for you. Maybe this feeling's overdue. You're uninvited. You wanna hold me close, but I'm ᱛᱚ ᱧᱮᱞ ᱫᱟᱲᱮᱭᱟᱜ ᱠᱟᱱᱟ ᱯᱮ, ᱱᱚᱣᱟ ᱡᱩᱛ ᱥᱟᱹᱛ ᱠᱟᱱᱟ ᱟᱨ ᱠᱚ ᱥᱟᱹᱛ ᱠᱟᱫᱟ᱾ ᱱᱚᱰᱮ ᱢᱤᱥᱛᱨᱤ ᱦᱚᱸ ᱢᱮᱱᱟᱜ ᱠᱚᱣᱟ, ᱟᱠᱚᱣᱟᱜ ᱥᱟᱢᱟᱱ ᱠᱚᱠᱚ ᱥᱟᱢᱴᱟᱣ ᱵᱟᱲᱟᱭᱮᱫᱟ, ᱢᱮᱱᱠᱷᱟᱱ ᱫᱟᱜ ᱩᱰᱩᱠᱚᱜ ᱵᱟᱠᱚ ᱧᱮᱞ ᱦᱚᱪᱚ ᱟᱠᱟᱫ ᱵᱚᱱᱟ᱾ ᱪᱚᱞᱚ ᱫᱟᱜ ᱩᱰᱩᱠᱚᱜ ᱵᱚᱱ ᱧᱮᱞ ᱞᱮᱜᱮ᱾ ᱟᱨ ᱧᱮᱞ ᱧᱟᱢᱚᱜ ᱠᱟᱱᱟ, ᱞᱚᱦᱚᱫᱚᱜ ᱤᱧ ᱮᱦᱚᱵ ᱠᱮᱫᱟ᱾ ᱫᱟᱜ ᱩᱰᱩᱠᱚᱜ ᱠᱟᱱᱟ ᱱᱤᱛᱚᱜ᱾ ᱟᱨ ᱥᱩᱨ ᱧᱚᱜ ᱠᱷᱚᱱ ᱧᱮᱞ ᱦᱚᱪᱚ ᱠᱚᱢ᱾ ᱛᱚ ᱧᱮᱞ ᱠᱮᱫᱟ ᱵᱚᱱ, ᱪᱟᱯᱟᱠᱚᱞ ᱦᱚᱸᱠᱚ ᱡᱩᱛ ᱥᱟᱹᱛ ᱠᱮᱫᱟ᱾ ᱛᱚ ᱫᱮᱞᱟ ᱩᱱᱠᱩ ᱥᱮᱫ ᱠᱷᱚᱱ ᱢᱩᱪᱟᱹᱫ ᱠᱟᱛᱷᱟ ᱪᱮᱫ ᱠᱚ ᱨᱚᱲᱟ, ᱚᱱᱟ ᱵᱚᱱ ᱟᱸᱡᱚᱢ ᱞᱮᱛᱟ ᱠᱚᱜᱮ᱾ ᱟᱨ ᱟᱞᱮ, ᱪᱮᱫ ᱠᱚ ᱢᱮᱱᱟ, ᱱᱤᱭᱟᱹ ᱪᱷᱳᱴᱟ ᱠᱤᱱᱫᱩ ᱨᱮᱱᱟᱜ ᱥᱚᱨᱠᱟᱨᱤ ᱥᱠᱩᱞ ᱨᱮᱱ ᱢᱟᱦᱟᱥᱚᱭ ᱢᱮᱛᱟᱜ ᱞᱮ ᱛᱟᱦᱮᱱᱟ, ᱩᱱᱤ ᱛᱟᱠᱞᱤᱯ ᱠᱟᱱ ᱛᱟᱦᱮᱱᱟ, ᱜᱤᱫᱽᱨᱟᱹ ᱠᱚ ᱫᱟᱜ ᱠᱚ ᱵᱟᱠᱚ ᱧᱩ ᱫᱟᱲᱮᱭᱟᱜ ᱠᱟᱱ ᱛᱟᱦᱮᱱᱚᱜᱼᱟ᱾ ᱟᱫᱚ ᱩᱱᱤ ᱠᱷᱚᱵᱚᱨᱟᱫ ᱞᱮᱠᱷᱟᱱ ᱟᱞᱮ ᱞᱮ ᱦᱮᱡ ᱮᱱᱟ ᱟᱨ ᱞᱮ ᱡᱩᱛᱨᱟᱹᱣ ᱥᱟᱹᱛ ᱠᱮᱫᱟ᱾ ᱱᱤᱛᱚᱜ ᱫᱟᱜ ᱢᱚᱡᱽ ᱜᱮ ᱩᱰᱩᱠᱚᱜ ᱠᱟᱱᱟ, ᱜᱤᱫᱽᱨᱟᱹ ᱠᱚ ᱧᱩ ᱫᱟᱲᱮᱭᱟᱜᱼᱟ᱾ ᱟᱨ ᱟᱞᱮ ᱥᱮᱫ ᱠᱷᱚᱱ ᱱᱤᱭᱟᱹ ᱜᱮ ᱢᱩᱪᱟᱹᱫ ᱟᱸᱥ ᱢᱮᱱᱟᱜᱼᱟ ᱡᱮ ᱵᱟᱹᱵᱩᱨᱟᱢ ᱫᱟᱣᱟᱜ ᱱᱤᱭᱟᱹ ᱪᱮᱱᱮᱞ ᱞᱟᱭᱤᱠ, ᱥᱟᱵᱥᱠᱨᱟᱭᱤᱵ ᱟᱨ ᱠᱚᱢᱮᱱᱴ ᱛᱟᱵᱚᱱ ᱯᱮ᱾ ᱱᱤᱭᱟᱹ ᱵᱷᱤᱰᱤᱭᱳ ᱪᱮᱫ ᱞᱮᱠᱟ ᱯᱮ ᱧᱮᱞ ᱠᱮᱫᱟ ᱟᱨ ᱟᱞᱮ ᱥᱚᱸᱜᱮ ᱦᱚᱸ ᱯᱮ ᱧᱟᱯᱟᱢ ᱫᱟᱲᱮᱭᱟᱜᱼᱟ ᱱᱤᱭᱟᱹ ᱵᱷᱤᱰᱤᱭᱳ ᱛᱷᱨᱩ ᱛᱮᱜᱮ᱾ ᱱᱤᱭᱟᱹ ᱨᱮ ᱠᱚᱱᱴᱟᱠᱴ ᱱᱚᱢᱵᱚᱨ ᱢᱮᱱᱟᱜᱼᱟ, ᱚᱱᱟ ᱠᱚᱱᱴᱟᱠᱴ ᱱᱚᱢᱵᱚᱨ ᱯᱮ ᱠᱚᱱᱴᱟᱠᱴ ᱫᱟᱲᱮᱭᱟᱜᱼᱟ ᱟᱨ ᱟᱞᱮ ᱥᱚᱸᱜᱮ ᱦᱚᱸᱯᱮ ᱧᱟᱯᱟᱢ ᱫᱟᱲᱮᱭᱟᱜᱼᱟ᱾ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫᱟ, ᱟᱨᱦᱚᱸ ᱵᱚᱱ ᱧᱟᱯᱟᱢᱟ ᱫᱟᱨᱟᱭ ᱵᱷᱤᱰᱤᱭᱳ ᱨᱮ᱾